ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱮᱱᱟ, ᱮᱱᱟ, ᱪᱤᱞᱤ ᱠᱚ ᱢᱚᱱᱮ ᱠᱤᱫᱤᱧᱟ ᱵᱟᱝᱟ, ᱪᱤᱞᱤ ᱠᱚ ᱢᱚᱱᱮ ᱠᱤᱫᱤᱧᱟ ᱢᱟᱥᱮ? ᱮᱱᱟ, ᱵᱟᱯᱮ ᱥᱟᱢᱵᱲᱟᱣ ᱠᱚᱣᱟ ᱵᱟ? ᱦᱮᱸ? ᱪᱤᱞᱤ ᱯᱮ ᱵᱷᱟᱹᱵᱤ ᱠᱟᱜ ᱠᱚᱣᱟ ᱩᱱᱠᱩ ᱥᱚᱸᱰᱮ ᱫᱚ? ᱮᱱᱟ, ᱚᱱᱠᱟ ᱯᱮ ᱟᱲᱟᱜ ᱠᱚᱣᱟ ᱵᱟ? ᱚᱱᱠᱟ ᱯᱮ ᱟᱲᱟᱜ ᱠᱚᱣᱟ, ᱦᱮᱸ? ᱟᱯᱮ ᱦᱚᱸᱯᱮ ᱪᱟᱥ ᱠᱟᱜᱼᱟ, ᱟᱞᱮ ᱦᱚᱸᱞᱮ ᱪᱟᱥ ᱠᱟᱜᱼᱟ᱾ ᱟᱫᱚ ᱢᱤᱫᱴᱮᱡ ᱪᱟᱥ ᱠᱷᱤᱛᱤᱜ ᱠᱟᱱᱟ, ᱵᱟᱯᱮ ᱴᱷᱤᱠᱟᱹ ᱫᱟᱲᱮᱭᱟᱜ ᱠᱟᱱᱟ᱾ ᱪᱮᱫ ᱮᱢ ᱢᱮᱛᱟ ᱠᱚᱣᱟ ᱢᱟᱥᱮ? ᱥᱚᱸᱰᱷᱚ ᱠᱚ ᱟᱲᱟᱜ ᱜᱤᱰᱤ ᱠᱟᱜ ᱠᱚᱣᱟ, ᱟᱨ ᱱᱚᱝᱠᱟ ᱡᱮᱠᱚ ᱡᱚᱢᱮᱜᱼᱟ ᱥᱚᱸᱰᱷᱚ, ᱵᱟᱵᱟᱨᱮ, ᱵᱟᱵᱟᱨᱮ, ᱵᱟᱵᱟᱨᱮ᱾ ᱦᱩᱲᱩ ᱢᱟ ᱡᱷᱚᱛᱚ ᱠᱚ ᱡᱚᱢ ᱰᱤᱜᱽᱞᱟᱹᱣ ᱪᱟᱵᱟᱭᱮᱜᱼᱟ᱾ ᱢᱤᱫᱴᱟᱝ ᱦᱚᱸ ᱵᱟᱝ ᱥᱟᱨᱮᱡᱚᱜ ᱠᱟᱱᱟ᱾ ᱯᱩᱨᱟᱹ ᱢᱤᱫ ᱫᱷᱟᱨᱮ ᱥᱮᱫ ᱠᱷᱚᱡ ᱠᱚ ᱮᱛᱚᱦᱚᱵᱮᱜᱼᱟ, ᱦᱟᱱᱟ ᱢᱩᱪᱟᱹᱫ ᱫᱷᱟᱹᱵᱤᱡ ᱠᱚ ᱡᱚᱢᱮᱜᱼᱟ᱾ ᱱᱩᱭ ᱥᱚᱸᱰᱷᱚ ᱚᱠᱚᱭ ᱟᱹᱜᱩ ᱞᱮᱫᱮᱭᱟᱭ ᱟᱨ ᱪᱮᱫ ᱠᱷᱟᱹᱛᱤᱨ ᱮ ᱟᱲᱟᱜ ᱠᱮᱫᱮᱭᱟᱭ ᱟᱨ ᱪᱮᱫ ᱠᱷᱟᱹᱛᱤᱨ ᱵᱟᱭ ᱡᱚᱛᱚᱱ ᱞᱮᱫᱮᱭᱟᱭ, ᱚᱱᱟ ᱨᱮᱱᱟᱜ ᱢᱤᱫᱴᱟᱝ ᱯᱷᱟᱭᱥᱟᱞᱟ ᱦᱩᱭᱩᱜᱼᱟ᱾ ᱟᱢᱟᱜ ᱢᱟᱱᱮ ᱢᱚᱱ ᱤᱪᱪᱷᱟᱹ ᱵᱟ, ᱢᱚᱱ ᱤᱪᱪᱷᱟᱹ ᱯᱮ ᱠᱟᱹᱢᱤᱭᱟ, ᱦᱮᱸ? ᱢᱤᱫᱴᱟᱝ ᱵᱮᱠᱟᱞ ᱵᱮᱠᱟᱞ ᱠᱷᱚᱡ, ᱦᱩᱰᱤᱧ ᱦᱩᱰᱤᱧ ᱠᱷᱚᱡ ᱢᱤᱫᱴᱟᱝ ᱢᱤᱦᱩ ᱯᱮ ᱟᱹᱜᱩ ᱠᱮᱫᱮᱭᱟ, ᱩᱱᱤ ᱢᱟᱨᱟᱝ ᱮᱱᱟᱭ, ᱤᱱᱟᱹ ᱯᱚᱨᱮ ᱩᱱᱤ ᱥᱚᱸᱰᱷᱚ ᱵᱟᱠᱷᱨᱟ ᱯᱮ ᱟᱲᱟᱜ ᱜᱚᱫ ᱠᱟᱭᱟ, ᱚᱱᱠᱟ ᱠᱤ ᱜᱟᱱᱚᱜᱼᱟ? ᱵᱟᱝᱟ, ᱛᱤᱥ ᱨᱮᱦᱚᱸ ᱵᱟᱝ ᱜᱟᱱᱚᱜᱼᱟ᱾ ᱦᱟᱯᱮ, ᱱᱩᱭ ᱥᱚᱸᱰᱷᱚᱧ ᱞᱟᱜᱟ ᱞᱮᱜᱮ, ᱞᱟᱜᱟ ᱛᱟᱭᱚᱢ ᱫᱩᱥᱨᱟᱹ ᱨᱮ ᱱᱩᱭ ᱥᱚᱸᱰᱷᱚ ᱵᱟᱹᱧ ᱵᱟᱹᱜᱤᱭᱟᱭᱟ, ᱱᱩᱭ ᱢᱟᱧ ᱜᱚᱡᱮᱭᱟᱹᱧ ᱜᱚᱡᱮᱭᱟ, ᱤᱱᱟᱹ ᱛᱟᱭᱚᱢ ᱱᱩᱭ ᱢᱟᱹᱞᱤᱠ ᱚᱠᱚᱭ ᱠᱟᱱᱟᱭ, ᱩᱱᱤ ᱦᱚᱸ ᱵᱟᱹᱧ ᱵᱟᱹᱜᱤᱭᱟᱭᱟ᱾ ᱚᱠᱟ ᱞᱮᱠᱟ ᱠᱚ ᱢᱚᱱᱮ ᱠᱮᱫᱟ᱾ ᱟᱢ ᱥᱚᱸᱰᱷᱚᱢ ᱥᱮᱱᱚᱜ ᱠᱟᱱᱟ ᱥᱮ, ᱥᱮᱱᱚᱜ ᱠᱟᱱᱟᱢ ᱥᱮ ᱵᱟᱹᱫᱽ ᱠᱷᱚᱡ ᱞᱚᱜᱚᱱ ᱨᱟᱠᱟᱵ ᱢᱮ, ᱵᱟᱠᱷᱟᱡ ᱫᱚᱞᱟᱝ ᱮᱢᱟᱜ ᱢᱮᱭᱟ, ᱵᱟᱠᱷᱟᱡ ᱞᱟᱝ ᱮᱢᱟᱜ ᱢᱮᱭᱟ᱾ ᱚᱱᱠᱟ ᱛᱮᱫᱚ ᱥᱚᱸᱰᱷᱚ ᱫᱚ ᱵᱟᱠᱚ ᱡᱚᱵᱫᱷᱚᱜᱼᱟ᱾ ᱱᱩᱭ ᱛᱮᱦᱮᱧᱮᱢ ᱞᱟᱜᱟᱭᱟ, ᱜᱟᱯᱟᱭ ᱦᱤᱡᱩᱜᱼᱟᱭ, ᱜᱟᱯᱟᱢ ᱞᱟᱜᱟᱭᱟ, ᱢᱮᱭᱟᱝᱮ ᱦᱤᱡᱩᱜᱼᱟᱭ᱾ ᱱᱩᱭ ᱫᱚ ᱢᱤᱫ ᱫᱷᱟᱣ ᱨᱮ ᱮᱱᱟ ᱢᱟ, ᱛᱤᱱᱟᱹᱜ ᱜᱷᱟᱹᱲᱤᱡ ᱟᱢ ᱫᱚ? ᱚᱲᱟᱜ ᱨᱮᱢᱟ ᱫᱩᱲᱩᱵ ᱫᱩᱲᱩᱵ ᱛᱮ ᱫᱩᱲᱩᱵ ᱞᱟᱸᱜᱟ ᱦᱚᱪᱚ ᱠᱤᱫᱤᱧᱟ᱾ ᱢᱮᱱ ᱠᱮᱜᱼᱟ ᱪᱮᱫ ᱵᱟᱝ, ᱟᱞᱮᱭᱟᱜ ᱛᱟᱞᱮ ᱫᱟᱨᱮ ᱯᱷᱮᱰᱟᱛ ᱨᱮ ᱟᱹᱰᱤ ᱜᱟᱱ ᱛᱟᱞᱮ ᱜᱚᱡᱟ ᱟᱠᱟᱱᱟ᱾ ᱮᱱᱟ ᱟᱹᱜᱩᱭ ᱢᱮᱥᱮ, ᱤᱧ ᱫᱚᱢᱮ ᱛᱮ ᱡᱚᱢ ᱥᱟᱱᱟᱧ ᱠᱟᱱ ᱫᱚ᱾ ᱮᱱᱟ ᱢᱟ, ᱮᱱᱟ ᱮᱫᱟᱭ ᱯᱟᱸᱡᱟ ᱟᱹᱜᱩ ᱠᱤᱫᱤᱧᱟᱢ ᱱᱚᱰᱮ ᱫᱷᱟᱹᱨᱤᱡ ᱵᱟ᱾ ᱮᱱᱟᱧ ᱤᱫᱤᱭᱮᱫ ᱜᱮᱭᱟ, ᱱᱚᱣᱟ ᱡᱮ ᱚᱱᱟ ᱚᱛ ᱵᱷᱤᱛᱤᱨ ᱵᱚᱞᱚ ᱟᱠᱟᱱᱟ, ᱮᱱᱟ ᱛᱩᱫ ᱢᱩᱥᱠᱤᱞ ᱵᱩᱡᱷᱟᱹᱣ᱾ ᱟᱹᱰᱤ ᱠᱷᱟᱹᱛᱤᱨ ᱜᱚᱡᱟ ᱪᱟᱞᱟᱣ ᱟᱠᱟᱱᱟ ᱥᱮ, ᱚᱱᱟ ᱠᱷᱟᱹᱛᱤᱨ ᱠᱟᱹᱴᱤᱡ ᱛᱟᱞᱟᱝ ᱤᱧ ᱞᱮᱴ ᱧᱚᱜ ᱮᱱᱟ᱾ ᱤᱫᱤᱭᱮᱫ ᱟᱹᱧ, ᱤᱫᱤᱭᱮᱫ ᱟᱹᱧ, ᱮᱢᱟᱢᱟᱹᱧ ᱱᱟ, ᱟᱹᱰᱤ ᱥᱤᱵᱤᱞ ᱵᱩᱡᱷᱟᱹᱜᱼᱟ᱾ लेकिन 1 सेकंड। ᱮᱱᱟ ᱫᱟᱹᱭ, ᱚᱲᱟᱜ ᱠᱚᱨᱮ ᱫᱚ ᱢᱮᱱᱟᱜ ᱵᱤᱱᱟ ᱥᱮ ᱵᱟᱝᱟ? ᱮᱱᱟ ᱫᱟᱹᱭ, ᱚᱰᱚᱠᱚᱜ ᱵᱤᱱ ᱥᱮ, ᱟᱹᱰᱤ ᱢᱟᱨᱟᱝ ᱠᱟᱹᱢᱤ ᱨᱤᱧ ᱦᱮᱡ ᱟᱠᱟᱱ ᱫᱚ ᱤᱧ ᱢᱟ᱾ ᱮ ᱫᱟᱹᱭ᱾ ᱮᱱᱟ ᱪᱮᱫ? ᱮᱱᱟ, ᱦᱤᱡᱩᱜ ᱵᱤᱱ ᱥᱮ᱾ ᱪᱟᱞᱟᱜ ᱠᱟᱹᱱᱟᱹᱧ, ᱪᱮᱫ ᱫᱚ ᱩᱱᱟᱹᱜ ᱮᱢ ᱦᱚᱨᱚᱵᱚᱨᱚᱜ ᱠᱟᱱᱟ? ᱮᱱᱟ ᱪᱮᱫ ᱠᱟᱛᱷᱟ ᱢᱟᱥᱮ ᱞᱟᱹᱭ ᱢᱮ᱾ ᱦᱟᱹᱱᱤ ᱢᱟᱹᱭ ᱫᱚ ᱚᱠᱟᱭᱮᱱᱟ? ᱩᱱᱤ ᱵᱟ, ᱦᱮᱸ? ᱦᱤᱡᱩᱜ ᱠᱟᱱᱟᱭ ᱛᱟᱭᱚᱢ ᱨᱮ᱾ ᱚᱠᱟ ᱮᱱᱟ ᱛᱮᱵᱤᱱ? ᱫᱟᱹᱭ, ᱦᱟᱯᱮ ᱱᱟ, ᱛᱟᱞᱮ ᱜᱚᱡᱟᱧ ᱤᱫᱤᱭᱮᱫᱼᱟ ᱱᱟ᱾ ᱩᱱᱤ ᱛᱟᱞᱮ ᱜᱚᱡᱟ ᱟᱹᱜᱩ ᱪᱟᱞᱟᱣ ᱛᱟᱞᱮ ᱜᱚᱡᱟ ᱠᱷᱟᱹᱛᱤᱨ ᱮ ᱜᱩᱡᱩᱜ ᱠᱟᱱᱟᱭ ᱱᱩᱭ ᱫᱚ᱾ ᱱᱚᱜᱼᱚᱭ᱾ ᱛᱟᱞᱮ ᱜᱚᱡᱟᱢ ᱟᱹᱜᱩ ᱠᱮᱜᱼᱟ? ᱦᱳᱭ᱾ ᱮᱱᱟ ᱫᱟᱹᱭ ᱜᱮ ᱡᱚᱢ ᱥᱟᱱᱟᱭᱮ ᱠᱟᱱ ᱠᱷᱟᱹᱛᱤᱨ ᱢᱮᱛᱟᱭ ᱠᱟᱹᱱᱟᱹᱧ᱾ ᱤᱧ ᱮᱱᱟ ᱵᱟᱹᱧ ᱡᱚᱢ ᱟᱠᱟᱫ ᱫᱚ ᱢᱤᱫ ᱡᱚᱠᱷᱟ ᱜᱟᱱ ᱦᱚᱸ᱾ ᱮᱱᱟ ᱛᱟᱞᱮ ᱜᱚᱡᱟ ᱡᱚᱢ ᱠᱟᱛᱮᱫ ᱜᱮ ᱢᱚᱱᱮ ᱵᱤᱱ ᱵᱩᱡᱷᱟᱹᱣᱟ ᱥᱮ ᱟᱨ ᱪᱮᱫ ᱠᱚᱵᱤᱱ ᱡᱚᱢᱟ? ᱟᱨ ᱪᱮᱫ ᱠᱚᱞᱟᱝ ᱡᱚᱢᱟ? ᱮᱱᱟ ᱱᱚᱣᱟ ᱥᱤᱡᱤᱱ ᱨᱮᱫᱚ ᱪᱮᱫ ᱠᱚ ᱧᱟᱢᱚᱜ ᱠᱟᱱᱟ ᱱᱟ? ᱮᱱᱟ ᱪᱮᱫ ᱠᱚ ᱧᱟᱢᱚᱜ ᱠᱟᱱᱟ? ᱟᱹᱰᱤ ᱜᱟᱱ ᱡᱚᱢ ᱨᱮᱱᱟᱜ ᱢᱮᱱᱟᱜᱼᱟ, ᱪᱮᱫ ᱠᱚᱵᱤᱱ ᱡᱚᱢᱟ ᱠᱤ? ᱞᱟᱹᱭᱟᱹᱧ ᱤᱱᱟᱹ ᱠᱷᱟᱱ᱾ ᱮᱱᱟ ᱡᱚᱢ ᱢᱟ ᱥᱟᱱᱟᱭᱮᱫ ᱞᱤᱧ ᱜᱮᱭᱟ, ᱟᱫᱚ ᱪᱮᱫ ᱞᱤᱧ ᱡᱚᱢᱟ? ᱪᱮᱫ ᱞᱤᱧ ᱡᱚᱢᱟ? ᱦᱮᱸ? ᱮᱱᱟ ᱫᱟᱹᱭ? ᱦᱮᱸ? ᱮᱱᱟ ᱟᱢ ᱫᱚ ᱪᱟᱹᱠᱨᱤ ᱠᱚᱢ ᱧᱟᱢ ᱠᱮᱜᱼᱟ ᱥᱮ ᱪᱮᱫ? ᱮᱱᱟ? ᱮᱱᱟ ᱠᱷᱟᱫᱟᱨ ᱠᱷᱚᱫᱚᱨ ᱦᱟᱱᱮ ᱥᱟᱵ ᱠᱟᱛᱮ ᱚᱠᱟ ᱠᱚᱨᱮᱢ ᱫᱟᱬᱟᱱᱟ? ᱮᱱᱟ ᱪᱟᱹᱠᱨᱤ ᱫᱚ ᱵᱟᱝᱟ᱾ ᱟᱫᱷᱟᱨ ᱠᱟᱨᱰ ᱠᱟᱨᱮᱠᱥᱚᱱ ᱠᱚ ᱵᱷᱮᱡᱟ ᱟᱠᱟᱫ ᱢᱮᱭᱟ᱾ ᱟᱫᱷᱟᱨ ᱠᱟᱨᱰ ᱠᱟᱨᱮᱠᱥᱚᱱ ᱮ ᱫᱚᱥ ᱠᱤᱫᱤᱧᱟᱭ ᱡᱮ, ᱡᱮᱨᱚᱠᱚᱢ ᱤᱧ ᱫᱚᱧ ᱪᱟᱹᱠᱨᱤ ᱠᱟᱜᱼᱟ᱾ ᱟᱫᱚ ᱪᱮᱫ? ᱦᱳᱭ, ᱟᱫᱚ ᱛᱤᱥ ᱦᱚᱸ ᱱᱚᱝᱠᱟ ᱥᱟᱵ ᱠᱟᱛᱮ ᱢᱟ ᱠᱷᱟᱛᱟ ᱮᱱᱟ ᱠᱚ ᱵᱟᱝ ᱚᱱᱟ ᱠᱷᱟᱹᱛᱤᱨ, ᱪᱮᱫ ᱠᱷᱟᱹᱛᱤᱨ ᱤᱧ ᱦᱮᱡ ᱟᱠᱟᱱᱟ, ᱚᱱᱟᱧ ᱞᱟᱹᱭᱟᱵᱤᱱ ᱠᱟᱱᱟ᱾ ᱪᱮᱫ? ᱮᱱᱟ ᱱᱚᱰᱮ ᱞᱤᱥᱴ ᱤᱧ ᱵᱮᱱᱟᱣ ᱤᱫᱤᱭᱮᱫᱼᱟ, ᱵᱩᱡᱷᱟᱹᱣ᱾ ᱟᱹᱵᱤᱱ ᱵᱤᱱ ᱦᱟᱛᱟᱣᱟ ᱪᱮ ᱵᱟᱝᱟ ᱞᱟᱹᱭ ᱵᱤᱱ, ᱱᱚᱰᱮ ᱧᱩᱛᱩᱢᱤᱧ ᱚᱞᱮᱜᱼᱟ᱾ ᱪᱮᱫ ᱱᱟ ᱫᱟᱹᱭ? ᱪᱮᱫ ᱞᱤᱥᱴ ᱱᱟ? ᱪᱮᱫ? ᱮᱱᱟ ᱵᱟᱝ ᱵᱟᱲᱟᱭ ᱠᱟᱛᱮ ᱫᱚ ᱪᱮᱫ ᱞᱮᱠᱟ ᱞᱟᱝ ᱦᱟᱛᱟᱣᱟ ᱱᱟ? ᱟᱫᱚ? ᱮᱱᱟ ᱰᱟᱹᱝᱨᱤ ᱡᱤᱞ᱾ ᱤᱧᱟᱹᱜ ᱰᱟᱹᱝᱨᱤ ᱡᱤᱞ? ᱮᱱᱟᱧ ᱜᱚᱡᱮ ᱞᱟᱹᱜᱤᱫᱼᱟ᱾ ᱚᱱᱟ ᱰᱤᱡᱮ? ᱰᱤᱡᱮ᱾ ᱮᱱᱟᱢ ᱜᱚᱡᱮ ᱞᱟᱜᱟᱜᱼᱟ? ᱦᱳᱭ᱾ ᱰᱟᱹᱝᱨᱤᱢ ᱜᱚᱡᱮᱭᱟ? ᱮᱱᱟ? ᱤᱧ ᱱᱤᱛ ᱟᱱᱟᱢ ᱞᱟᱹᱭ ᱟᱹᱞᱤᱧ ᱠᱟᱱᱟ, ᱮᱱᱟᱝ ᱠᱷᱚᱱ ᱫᱚ ᱵᱟᱢ ᱞᱟᱹᱭ ᱫᱟᱲᱮᱭᱟᱜᱼᱟ᱾ ᱰᱟᱹᱝᱨᱤ ᱢᱟ, ᱮᱱᱟ ᱢᱟᱹᱭ, ᱮᱱᱟ ᱨᱮᱢ ᱞᱟᱹᱭ ᱞᱮᱠᱷᱟᱱ ᱫᱚ ᱤᱧ ᱢᱟ ᱫᱟᱠᱟ ᱠᱤᱭᱟᱹᱧ ᱩᱱᱟᱹᱜ, ᱮᱱᱟᱧ ᱫᱟᱜ ᱢᱟᱹᱰᱤ ᱵᱟᱲᱟᱭᱟᱢ᱾ ᱮ ᱫᱟᱹᱭ, ᱟᱫᱚ ᱚᱠᱚᱭ ᱰᱟᱹᱝᱨᱤ ᱱᱟ? ᱮᱱᱟ ᱡᱟᱦᱟᱸᱭ ᱜᱮ ᱩᱱᱟᱹᱜ ᱫᱟᱢ ᱫᱚ ᱪᱮᱫ, ᱟᱫᱷᱟᱨ ᱠᱟᱨᱰ ᱧᱮᱞ ᱟᱛᱮ ᱮᱢ ᱡᱚᱢᱟ ᱥᱮ ᱪᱮᱫ ᱡᱤᱞ ᱫᱚ? ᱮᱱᱟ ᱵᱟᱝ, ᱚᱱᱟ ᱫᱚ ᱱᱮᱛᱟᱨ ᱫᱚ ᱟᱫᱷᱟᱨ ᱠᱟᱨᱰ ᱟᱠᱚ ᱠᱟᱱ ᱫᱚ ᱩᱱᱤ ᱟᱫᱷᱟᱨ ᱠᱟᱨᱰ᱾ ᱟᱫᱚ ᱚᱱᱟ ᱞᱩᱛᱩᱨ ᱨᱮᱠᱚ ᱟᱠᱟ ᱟᱠᱚ ᱠᱟᱱ ᱫᱚ᱾ ᱦᱳᱭ, ᱦᱳᱭ᱾ ᱚᱱᱟ ᱥᱟᱞᱟᱜ ᱫᱚ ᱪᱮᱫ ᱦᱚᱸ ᱥᱚᱢᱯᱚᱨᱠ ᱵᱟᱹᱱᱩᱜᱼᱟ᱾ ᱟᱢᱮᱢ ᱡᱚᱢᱟ ᱥᱮ ᱵᱟᱝᱟ ᱞᱟᱹᱭ ᱢᱮ ᱧᱩᱛᱩᱢ? ᱛᱟᱞᱟ ᱠᱤᱞᱳ ᱚᱞ ᱛᱤᱧ ᱢᱮ᱾ ᱛᱟᱞᱟ ᱠᱤᱞᱳ, ᱦᱮᱸ? ᱤᱱᱟᱹ ᱢᱟᱛᱨᱚ ᱛᱟᱞᱟ ᱠᱤᱞᱳ᱾ ᱮᱱᱟ ᱤᱱᱟᱹᱜ ᱢᱟᱲᱟᱝ ᱡᱚᱢ ᱞᱮᱜᱮ, ᱟᱢ ᱛᱤᱱᱟᱹᱜ ᱱᱟ? ᱵᱩᱡᱷᱟᱹᱣ ᱠᱮᱫᱟ, ᱤᱧ ᱫᱚ 1 ᱠᱤᱞᱳ ᱛᱟᱞᱟ᱾ 1 ᱠᱤᱞᱳ ᱛᱟᱞᱟ, ᱦᱮᱸ? ᱤᱱᱟᱹ ᱩᱱᱟᱹᱜ ᱮᱢ ᱡᱚᱢ ᱫᱟᱲᱮᱭᱟᱜᱼᱟ? ᱟᱫᱚ ᱚᱱᱟ ᱠᱚᱥᱟ ᱠᱟᱛᱮᱧ ᱡᱚᱢᱟ, ᱟᱨ ᱨᱟᱥᱮ ᱠᱟᱛᱮᱧ ᱡᱚᱢᱟ ᱱᱟ᱾ ᱚᱦᱚ᱾ ᱟᱪᱪᱷᱟ, ᱦᱟᱺᱰᱤ ᱥᱟᱞᱟᱜ ᱫᱚ ᱵᱟᱢ ᱡᱚᱢᱟ? ᱟᱢ ᱛᱟᱞᱟ ᱠᱤᱞᱳ ᱦᱩᱭᱱᱟ, ᱦᱮᱸ? ᱵᱟᱝᱟ, 250 ᱜᱟᱱ ᱰᱷᱮᱨ ᱠᱟᱜ ᱛᱤᱧ᱾ 250 ᱟᱨᱦᱚᱸ ᱰᱷᱮᱨ? 250 ᱰᱷᱮᱨ ᱠᱟᱜ ᱛᱟᱭ ᱢᱮ᱾ ᱟᱪᱪᱷᱟ᱾ ᱤᱧ ᱧᱮᱞᱛᱮ ᱟᱡ ᱦᱚᱸ ᱞᱩᱵᱩᱜ ᱛᱚᱵᱮ ᱫᱚ 750 ᱜᱨᱟᱢ, ᱦᱮᱸ? ᱦᱮᱸ᱾ ᱞᱮᱫᱨᱟ ᱵᱤᱱ ᱧᱮᱞ ᱞᱮᱫᱮᱭᱟ? ᱞᱮᱫᱨᱟ? ᱦᱳᱭ᱾ ᱞᱮᱫᱨᱟ ᱚᱠᱟᱛᱮ ᱪᱟᱞᱟᱣ ᱠᱟᱱᱟ? ᱵᱟᱹᱫᱽ ᱥᱮᱱᱮ ᱪᱟᱞᱟᱣ ᱠᱟᱱᱟ ᱥᱮ ᱱᱟ? ᱮᱱᱟ ᱦᱮᱸ ᱛᱚ, ᱤᱧ ᱢᱟ ᱵᱟᱹᱧ ᱧᱮᱞ ᱠᱟᱫᱮ᱾ ᱞᱮᱫᱨᱟ ᱦᱚᱸᱭ ᱡᱚᱢ ᱜᱮᱭᱟᱭ ᱥᱮ? ᱡᱚᱢ ᱜᱮᱭᱟ ᱩᱱᱤ ᱫᱚᱢᱮ ᱡᱚᱢᱟᱭ᱾ ᱩᱱᱤ ᱫᱚ ᱰᱷᱮᱨ ᱥᱮ? ᱦᱮᱸ᱾ ᱟᱯᱮ ᱞᱮᱫᱽᱨᱟ ᱴᱷᱮᱡ ᱠᱟᱹᱴᱤᱡ ᱤᱧ ᱪᱟᱞᱟᱣ ᱞᱮᱱ ᱜᱮ, ᱦᱮᱸ? ᱦᱳᱭ, ᱦᱳᱭ, ᱴᱷᱤᱠ ᱜᱮᱭᱟ᱾ ᱦᱩᱭᱱᱟ, ᱦᱮᱸ? ᱦᱳᱭ, ᱢᱟ᱾ ᱥᱮᱴᱮᱨ ᱟᱯᱮᱭᱟᱹᱧ ᱦᱟᱸᱜ, ᱦᱮᱸ? ᱦᱳᱭ᱾ ᱚᱲᱟᱜ ᱛᱮᱜᱮ ᱵᱟ? ᱦᱮᱸ᱾ ᱚᱱᱞᱟᱭᱤᱱ ᱞᱮᱠᱟ? ᱦᱳᱭ᱾ ᱚᱱᱞᱟᱭᱤᱱ ᱛᱮ᱾ ᱴᱮᱱᱥᱚᱱ ᱟᱞᱚ ᱯᱮ ᱦᱟᱛᱟᱣᱟ, ᱯᱩᱭᱥᱟᱹ ᱛᱮᱫ ᱦᱟᱸᱜ ᱮᱢᱟᱹᱧ ᱯᱮ᱾ ᱦᱳᱭ ᱱᱟ, ᱦᱳᱭ᱾ ᱦᱳᱭ, ᱢᱟ ᱛᱚᱵᱮ, ᱟᱢ ᱫᱚ ᱟᱹᱰᱤ ᱵᱷᱟᱹᱜᱤ ᱠᱩᱲᱤ ᱜᱤᱫᱽᱨᱟᱹ ᱠᱟᱱᱟᱢ ᱵᱟᱝ? ᱦᱳᱭ᱾ ᱡᱤᱞ ᱠᱚᱢ ᱟᱹᱜᱩ ᱦᱚᱴᱚ ᱟᱹᱞᱤᱧᱟ ᱚᱲᱟᱜ ᱛᱮ ᱵᱟᱝ? ᱚᱱᱞᱟᱭᱤᱱ ᱤᱭᱟᱹ ᱰᱮᱞᱤᱵᱷᱟᱨᱤ᱾ ᱰᱮᱞᱤᱵᱷᱟᱨᱤ᱾ ᱱᱚᱝᱠᱟ ᱛᱮ ᱟᱹᱜᱩ ᱞᱤᱧ ᱪᱟᱞᱟᱜ ᱠᱷᱟᱱ ᱫᱚ ᱦᱚᱲ ᱠᱚᱠᱚ ᱧᱮᱞ ᱞᱮᱠᱷᱟᱱ ᱠᱚ ᱦᱟᱹᱱᱤ ᱱᱟᱹᱭ ᱵᱟᱠᱚ ᱠᱩᱥᱤᱭᱟᱜᱼᱟ ᱥᱮ ᱡᱷᱚᱛᱚ ᱦᱚᱲ ᱢᱟ᱾ ᱟᱫᱚ ᱟᱵᱚ ᱦᱚᱸᱵᱚ ᱡᱚᱢ ᱜᱮᱭᱟ᱾ ᱦᱳᱭ ᱢᱟ, ᱦᱮᱸ? ᱦᱳᱭ ᱢᱟ᱾ ᱦᱳᱭ᱾ ᱦᱳᱭ, ᱤᱭᱟᱹ, ᱫᱟᱹᱣᱞᱤ ᱠᱚ ᱟᱹᱜᱩᱭ ᱛᱟᱯᱮ ᱢᱮ᱾ ᱫᱟᱹᱣᱞᱤ ᱵᱟᱝ? ᱮ ᱞᱮᱫᱽᱨᱟ, ᱮ ᱞᱮᱫᱽᱨᱟ᱾ ᱳᱭ, ᱳᱭ᱾ ᱚᱠᱟᱛᱮᱢ ᱪᱟᱞᱟᱣᱟ? ᱮ ᱦᱤᱞᱤ, ᱭᱟ, ᱦᱟᱛᱮ ᱪᱟᱞᱟᱣ ᱥᱟᱱᱟᱧ ᱵᱟᱹᱫᱽ ᱥᱮᱫ᱾ ᱵᱟᱹᱫᱽ ᱥᱮᱱ ᱮᱢ ᱪᱟᱞᱟᱜᱼᱟ? ᱦᱳᱭ, ᱦᱳᱭ᱾ ᱟᱪᱪᱷᱟ, ᱴᱷᱤᱠ ᱜᱮᱭᱟ, ᱢᱤᱫᱴᱟᱝ ᱟᱹᱰᱤ ᱢᱟᱨᱟᱝ ᱠᱟᱹᱢᱤ ᱵᱟᱠᱷᱨᱟᱧ ᱦᱮᱡ ᱞᱮᱱᱟ, ᱵᱩᱡᱷᱟᱹᱣ? ᱠᱟᱹᱢᱤ? ᱠᱟᱹᱢᱤ ᱫᱚ ᱦᱩᱭᱩᱜ ᱠᱟᱱᱟ, ᱢᱤᱫᱴᱟᱝ ᱞᱤᱥᱴ ᱤᱧ ᱵᱮᱱᱟᱣᱮᱫᱼᱟ᱾ ᱤᱭᱟᱹ᱾ ᱪᱮᱫ ᱞᱤᱥᱴ ᱭᱟ ᱦᱟᱱᱮᱢ ᱚᱞ ᱟᱠᱟᱫ ᱫᱚ ᱦᱟᱱᱮ ᱟᱹᱰᱤ ᱜᱟᱱ? ᱤᱭᱟᱹ, ᱰᱤᱡᱮᱧ ᱟᱹᱠᱷᱨᱤᱧᱮᱜᱼᱟ᱾ ᱥᱟᱹᱨᱤ? ᱦᱳᱭ᱾ ᱤᱥ᱾ ᱛᱤᱱᱟᱹᱜ ᱮᱢ ᱦᱟᱛᱟᱣᱟ ᱞᱟᱹᱭ ᱩᱛᱟᱹᱨ ᱢᱮ᱾ ᱮ ᱭᱟᱨ, ᱤᱧ ᱢᱟᱢ ᱵᱟᱲᱟᱭ ᱜᱮᱭᱟ᱾ ᱦᱳᱭ᱾ ᱵᱩᱡᱷᱟᱹᱣ? ᱛᱤᱱᱟᱹᱜ? 3 ᱠᱤᱞᱳ᱾ 3 ᱠᱤᱞᱳ? ᱟᱢ ᱞᱮᱠᱟᱛᱮ ᱤᱧ ᱡᱚᱠᱷᱚᱱ ᱤᱧ ᱛᱟᱦᱮᱸ ᱠᱟᱱᱟ ᱥᱮ, 8.5 ᱠᱤᱞᱳᱧ ᱡᱚᱢ ᱛᱟᱦᱮᱸᱜᱼᱟ ᱮᱠᱞᱟ ᱛᱮᱜᱮ᱾ 8.5 ᱠᱤᱞᱳ? 8.5 ᱠᱤᱞᱳ᱾ ᱭᱟ ᱵᱟᱝᱟ, ᱤᱧ ᱫᱚ ᱡᱟᱹᱥᱛᱤ ᱤᱱᱟᱹᱜ ᱜᱮ, 3 ᱠᱤᱞᱳ ᱜᱟᱱ ᱜᱮ᱾ 3 ᱠᱤᱞᱳ? ᱦᱮᱸ᱾ 3 ᱠᱤᱞᱳᱧ ᱚᱞ ᱩᱛᱟᱹᱨᱮᱜᱼᱟ ᱛᱚᱵᱮ᱾ ᱦᱮᱸ, ᱦᱮᱸ, ᱦᱮᱸ᱾ ᱦᱩᱭᱱᱟ? ᱦᱮᱸ᱾ ᱠᱟᱛᱷᱟ ᱟᱞᱚᱢ ᱵᱚᱫᱚᱞᱟ᱾ ᱵᱟᱝ, ᱵᱟᱝ, ᱛᱤᱥᱚᱜ, ᱛᱤᱥᱚᱜ? ᱤᱧᱤᱧ ᱟᱹᱜᱩ ᱥᱮᱴᱮᱨᱟᱢᱟ, ᱯᱩᱭᱥᱟᱹᱢ ᱤᱢᱟᱹᱧᱟ᱾ ᱴᱷᱤᱠ ᱜᱮᱭᱟ᱾ ᱦᱩᱭᱱᱟ, ᱦᱮᱸ? ᱦᱮᱸ᱾ ᱢᱟ ᱛᱚᱵᱮ᱾ ᱦᱮᱸ᱾ ᱫᱩ, ᱦᱮᱸ᱾ ᱫᱩ ᱪᱟᱱᱟᱜ ᱢᱮ, ᱤᱧ ᱦᱚᱸ ᱟᱨᱦᱚᱸ ᱚᱠᱚᱭ ᱠᱚᱧ ᱧᱮᱞ ᱞᱮᱠᱚ ᱜᱮ, ᱦᱮᱸ? ᱦᱮᱸ, ᱦᱮᱸ, ᱴᱷᱤᱠ ᱜᱮᱭᱟ, ᱦᱚᱸ, ᱴᱷᱤᱠ ᱜᱮᱭᱟ᱾ ᱢᱟ᱾ ᱦᱮᱸ᱾ ᱮ ᱱᱟ, ᱛᱮᱦᱮᱧ ᱫᱚᱧ ᱮᱢᱟ ᱫᱮᱭᱟ᱾ ᱱᱩᱭ ᱥᱚᱸᱰᱚ ᱫᱚ ᱱᱚᱜᱼᱚᱭ ᱱᱚᱣᱟ ᱠᱩᱰᱤ ᱛᱮᱜᱮᱧ ᱠᱩᱴᱟᱹᱢ ᱜᱚᱡᱮᱭᱟ ᱛᱮᱦᱮᱧ ᱫᱚ᱾ ᱚᱠᱟ ᱞᱮᱠᱟᱭ ᱵᱷᱟᱹᱵᱤ ᱠᱟᱹᱫᱤᱧᱟᱭ᱾ ᱱᱩᱭ ᱥᱚᱸᱰᱚ ᱟᱹᱰᱤ ᱫᱤᱱ ᱠᱷᱚᱱᱮ ᱡᱚᱢᱮᱫ ᱛᱤᱧᱟᱭ᱾ ᱛᱟᱲᱟᱜ ᱟᱭ ᱠᱟᱹᱱᱟᱹᱧ, ᱵᱟᱹᱧ ᱧᱟᱢᱮ ᱠᱟᱱᱟ᱾ ᱛᱮᱦᱮᱧᱤᱧ ᱧᱟᱢ ᱩᱛᱟᱹᱨ ᱠᱟᱫᱮᱭᱟ᱾ ᱛᱮᱦᱮᱧ ᱫᱚ ᱱᱚᱣᱟ ᱠᱩᱰᱤ ᱛᱤᱧ ᱠᱩᱴᱟᱹᱢ ᱜᱚᱡᱮᱭᱟ᱾ ᱤᱱᱟᱹ ᱛᱟᱭᱚᱢ ᱠᱷᱟᱞ ᱠᱟᱛᱮᱫ, ᱤᱱᱟᱹ ᱛᱟᱭᱚᱢ ᱤᱧ ᱟᱹᱠᱷᱨᱤᱧ ᱪᱟᱵᱟᱭ ᱛᱟᱭᱟ ᱡᱷᱚᱛᱚ ᱡᱤᱞ᱾ ᱡᱟᱦᱟᱸ ᱛᱤᱱᱟᱹᱜ ᱤᱧ ᱞᱤᱥᱴᱤ ᱟᱹᱜᱩ ᱠᱟᱜᱼᱟ ᱥᱮ, ᱤᱱᱟᱹᱜ ᱜᱟᱱ ᱜᱮ ᱦᱩᱭᱩᱜᱼᱟᱭ ᱦᱟᱸᱜ ᱯᱟᱞᱮ᱾ ᱦᱟᱯᱮ, ᱦᱟᱯᱮ ᱵᱟᱹᱭ ᱵᱟᱹᱭ ᱛᱮ ᱚᱸᱵᱟᱜ ᱚᱸᱵᱟᱜ ᱛᱤᱧ ᱪᱟᱞᱟᱣ ᱞᱮᱱ ᱜᱮ, ᱱᱩᱭ ᱫᱚ ᱵᱷᱟᱹᱜᱤ ᱴᱷᱤᱠ ᱛᱮᱦᱮᱧ ᱫᱚᱧ ᱮᱢ ᱩᱛᱟᱹᱨᱟᱭ ᱜᱮᱭᱟ᱾ Oh no! ᱚᱠᱚᱭ ᱦᱩᱨᱤ ᱮᱱᱟ? ᱮ ᱫᱟᱹᱭ, ᱮ ᱫᱟᱹᱭ, ᱡᱟᱦᱟᱸᱭ ᱜᱮᱠᱚ ᱦᱩᱨᱤ ᱠᱮᱫ, ᱤᱧ ᱫᱚ ᱟᱲᱟᱜ ᱤᱧ ᱢᱮ᱾ ᱪᱮᱫᱟᱜ ᱮᱢ ᱚᱱᱠᱟᱜ ᱠᱟᱱᱟ? ᱪᱚᱞᱚ ᱥᱮ ᱞᱟᱝ ᱧᱮᱞ ᱟᱹᱜᱩᱭᱟ ᱱᱟ᱾ ᱮᱱᱟ ᱚᱠᱚᱭ ᱦᱟᱨᱠᱮᱛ ᱡᱟᱦᱟᱸᱭ ᱜᱮᱠᱚ ᱜᱚᱡ ᱦᱚᱪᱚᱱᱚ, ᱤᱧ ᱫᱚ ᱪᱮᱫ ᱚᱱᱟ ᱥᱟᱞᱟᱜ ᱫᱚ? ᱤᱧ ᱫᱚ ᱵᱟᱹᱫᱽ ᱧᱮᱧᱮᱞᱤᱧ ᱪᱟᱞᱟᱜ ᱠᱟᱱᱟ ᱫᱮ᱾ ᱮᱱᱟ ᱵᱟᱹᱫᱽ ᱠᱚ ᱛᱟᱭᱚᱢ ᱤᱧ ᱢᱮᱱᱟ, ᱮᱱᱟ ᱫᱮᱞᱟ ᱱᱟ, ᱫᱮᱞᱟ ᱱᱟ, ᱪᱤᱞᱤ ᱛᱟᱨ ᱩᱱᱤ ᱦᱚᱲᱮ ᱜᱩᱡᱩᱜ ᱠᱟᱱ ᱞᱮᱠᱟ ᱦᱩᱨᱤ ᱫᱚ᱾ ᱚᱠᱚᱭ ᱛᱟᱨ ᱦᱩᱨᱤ? ᱧᱮᱞ ᱟᱹᱜᱩᱭ ᱢᱮ ᱥᱮ ᱚᱠᱚᱭ? ᱜᱚᱡᱚᱜ ᱞᱮᱠᱟ ᱦᱩᱨᱤ ᱫᱚ᱾ ᱮᱱᱟ ᱦᱤᱡᱩᱜ ᱢᱮ ᱱᱟ, ᱮᱱᱟ ᱩᱱᱟᱹᱜ ᱫᱚ ᱟᱞᱚᱢ ᱧᱤᱨ ᱢᱟ, ᱮᱱᱟ ᱦᱤᱡᱩᱜ ᱢᱮ ᱱᱟ᱾ ᱪᱟᱞᱟᱜᱼᱟ, ᱟᱞᱚᱢ ᱤᱫᱤᱭᱤᱧᱟ᱾ ᱟᱞᱚᱢ ᱤᱫᱤᱭᱤᱧᱟ᱾ ᱦᱤᱡᱩᱜ ᱢᱮ, ᱧᱮᱞ ᱟᱹᱜᱩᱭᱟ ᱞᱟᱝ, ᱧᱮᱞ ᱟᱹᱜᱩᱭᱟ ᱞᱟᱝ᱾ ᱦᱤᱡᱩᱜ ᱢᱮ, ᱪᱮᱫᱟᱜ ᱱᱚᱝᱠᱟᱜ ᱠᱟᱱᱟ ᱢᱟᱥᱮ? ᱟᱲᱟᱜ ᱤᱧ ᱢᱮ ᱥᱮ ᱤᱧ ᱫᱚ᱾ ᱮᱱᱟ ᱱᱩᱭ ᱧᱮᱞᱮ ᱢᱮ, ᱮᱱᱟ ᱚᱠᱚᱭ ᱪᱤᱠᱟᱹ ᱠᱮᱫᱟ ᱠᱚ ᱱᱩᱭ? ᱮᱱᱟ᱾ ᱚᱠᱚᱭ ᱱᱩᱭ? ᱚᱠᱚᱭ ᱠᱟᱱᱟᱭ? ᱞᱮᱫᱨᱟ ᱠᱟᱱᱟ᱾ ᱮᱱᱟ ᱥᱟᱵᱮ ᱢᱮ᱾ ᱪᱤᱠᱟᱹᱱᱟ ᱩᱱᱟᱹᱜ ᱱᱤᱨᱢᱟᱭᱟ ᱞᱮᱠᱟᱢ ᱛᱤᱸᱜᱩ ᱠᱟᱱᱟ? ᱮ ᱞᱮᱫᱨᱟ᱾ ᱫᱮ, ᱨᱟᱠᱟᱵ ᱢᱮ᱾ ᱪᱤᱠᱟᱹᱭᱮᱱᱟ? ᱟᱭᱳ᱾ ᱦᱟᱯᱮ, ᱦᱟᱹᱥᱩᱭ ᱠᱟᱱᱟ, ᱟᱭᱳ᱾ ᱚᱠᱚᱭ ᱠᱩᱴᱟᱹᱢ ᱟᱹᱫᱤᱧᱟ, ᱟᱭᱳ᱾ ᱟᱭᱳ᱾ ᱱᱚᱰᱮ ᱤᱠᱲᱩᱢᱚᱜ ᱢᱮ᱾ ᱱᱚᱰᱮ ᱤᱠᱲᱩᱢᱚᱜ ᱢᱮ᱾ ᱮᱱᱟ ᱚᱠᱚᱭ ᱱᱚᱝᱠᱟ ᱫᱚᱭ ᱠᱩᱴᱟᱹᱢ ᱟᱠᱟᱫᱮᱭᱟ ᱢᱟᱥᱮ? ᱦᱮᱸ? ᱩᱱᱟᱹᱜ ᱱᱤᱨᱢᱟᱭᱟ ᱛᱮ ᱚᱠᱚᱭ? ᱡᱟᱝ ᱠᱚ ᱯᱩᱨᱟᱹ ᱠᱚ ᱞᱟᱹᱵᱤᱫ ᱪᱟᱵᱟ ᱠᱮᱫ ᱛᱟᱭᱟ᱾ ᱞᱟᱹᱵᱤᱫ ᱵᱟ᱾ ᱦᱮᱸ? ᱱᱟ ᱠᱷᱩᱵ ᱡᱳᱨ ᱛᱮᱠᱚ ᱠᱩᱴᱟᱹᱢ ᱠᱟᱫᱮᱭᱟ᱾ ᱟᱫᱚ? ᱮᱱᱟ ᱱᱚᱜᱼᱚᱭ ᱱᱚᱣᱟ ᱠᱩᱰᱤ ᱠᱚ ᱵᱟᱹᱜᱤ ᱠᱚ᱾ ᱮᱱᱟ ᱠᱩᱰᱤ ᱛᱮᱠᱚ ᱠᱩᱴᱟᱹᱢ ᱟᱠᱟᱫᱮᱭᱟ᱾ ᱚᱠᱚᱭ ᱱᱟ ᱩᱱᱟᱹᱜ ᱱᱤᱨᱢᱟᱭᱟ ᱫᱚ? ᱚᱠᱚᱭ ᱠᱟᱱᱟ? ᱨᱟᱯᱟᱜ ᱫᱚ ᱵᱟᱭ ᱞᱚᱦᱚᱢᱚᱜ ᱠᱟᱱᱟ᱾ ᱦᱮᱸ? ᱵᱟᱭ ᱞᱚᱦᱚᱢᱚᱜ ᱠᱟᱱᱟ, ᱦᱚᱲᱮᱢ ᱤᱭᱟᱹ ᱠᱩᱴᱟᱹᱢᱟᱭᱟ᱾ ᱮᱱᱟ ᱩᱱᱟᱹᱜ ᱫᱚ ᱟᱞᱚᱢ ᱮᱜᱮᱨᱮᱭᱟ ᱱᱟ᱾ ᱵᱟᱹᱧ ᱮᱜᱮᱨᱮᱭᱟ᱾ ᱟᱞᱚᱢ ᱮᱜᱮᱨᱮᱭᱟ᱾ ᱟᱪᱪᱷᱟ, ᱵᱟᱹᱜᱤᱭᱟᱹᱧ ᱥᱮ ᱱᱟ᱾ ᱟᱢ ᱦᱟᱹᱥᱩᱭᱮᱫ ᱢᱮᱭᱟ ᱵᱟᱝ? ᱵᱟᱝᱟ, ᱤᱧ ᱦᱚᱸ ᱮᱜᱮᱨ ᱥᱟᱱᱟᱧ ᱠᱟᱱ ᱜᱮᱭᱟ, ᱵᱟᱹᱧ ᱮᱜᱮᱨᱮ ᱠᱟᱱᱟ᱾ ᱮᱱᱟ ᱪᱮᱫ ᱞᱮᱠᱟᱢ ᱵᱩᱡᱷᱟᱹᱣᱮᱫᱼᱟ ᱞᱮᱫᱨᱟ? ᱦᱮᱸ? ᱤᱧ ᱚᱠᱚᱭ ᱪᱚᱠᱚ ᱠᱩᱴᱟᱹᱢ, ᱤᱧ ᱢᱟ ᱜᱷᱟᱥ ᱤᱨᱩᱧ ᱦᱮᱡ ᱞᱮᱱ ᱛᱟᱦᱮᱸᱫ, ᱜᱷᱟᱥ ᱤᱧ ᱤᱨᱩᱜ ᱠᱟᱱ ᱛᱟᱦᱮᱸᱫ᱾ ᱜᱷᱟᱥᱮᱢ ᱤᱨᱮᱫ ᱛᱟᱦᱮᱸᱫᱼᱟ? ᱮᱱᱟ ᱦᱚᱲ ᱦᱚᱸ ᱵᱟᱭ ᱴᱷᱤᱠᱟᱹ ᱟᱠᱟᱫ ᱠᱚᱣᱟ᱾ ᱟᱫᱚ ᱞᱮᱫᱨᱟ ᱜᱷᱟᱥ ᱤᱨᱩᱜ ᱛᱩᱞᱩᱡ ᱫᱚ ᱚᱠᱟ ᱞᱮᱠᱟ ᱥᱟᱰᱮ ᱢᱩᱰᱩᱠᱮᱫ ᱛᱟᱦᱮᱸᱫ ᱛᱮ? ᱦᱮᱸ? ᱚᱠᱟ ᱞᱮᱠᱟ? ᱤᱧ ᱢᱟᱧ ᱠᱷᱟᱨᱟ ᱜᱮᱫ ᱛᱟᱦᱮᱸᱫ᱾ ᱚ᱾ ᱟᱨ ᱩᱸᱜᱩᱫ ᱠᱟᱛᱮ ᱫᱚ ᱚᱱᱟ ᱫᱚ ᱥᱟᱦᱮᱫ ᱫᱚ ᱢᱚᱴᱟ ᱢᱚᱴᱟ ᱫᱚ ᱥᱟᱦᱮᱫᱚᱜ ᱠᱟᱱ ᱛᱟᱦᱮᱸᱫ᱾ ᱚ ᱦᱚᱸ᱾ ᱢᱟᱱᱮ ᱥᱚᱸᱰᱷᱚ ᱞᱮᱠᱟ ᱟᱸᱡᱚᱢᱚᱜ ᱠᱟᱱ ᱛᱟᱦᱮᱸᱫ, ᱦᱮᱸ ᱵᱟᱝ? ᱦᱳᱭ, ᱥᱚᱸᱰᱷᱚ ᱞᱮᱠᱟ ᱜᱮ ᱪᱮᱫ ᱪᱚᱝ᱾ ᱚ ᱦᱚᱸ᱾ ᱢᱮᱱᱫᱚ? ᱢᱮᱱᱫᱚ ᱟᱫᱚ ᱪᱮᱫ? ᱟᱫᱚ ᱥᱚᱸᱰᱷᱚᱭ ᱦᱩᱴᱤᱡ ᱠᱟᱫᱮᱭᱟ᱾ ᱥᱚᱸᱰᱷᱚᱭ ᱦᱩᱴᱤᱡ ᱠᱟᱫᱮᱭᱟ? ᱥᱚᱸᱰᱷᱚᱭ ᱦᱩᱴᱤᱡ ᱠᱟᱫᱮᱭᱟ, ᱵᱟᱭ ᱴᱷᱤᱠᱟᱹ ᱞᱮᱫᱟ᱾ ᱥᱚᱸᱰᱷᱚᱭ ᱦᱩᱴᱤᱡ ᱠᱟᱫᱮᱭᱟ᱾ ᱦᱩᱴᱤᱡ ᱠᱮᱫ ᱢᱮᱭᱟᱭ ᱵᱟᱝ? ᱮᱱᱟ ᱥᱚᱸᱰᱷᱚ ᱡᱩᱫᱤ ᱦᱩᱴᱤᱡ ᱠᱮᱭᱟ, ᱩᱱᱤ ᱫᱚ ᱪᱮᱫ ᱫᱟᱹᱲ ᱡᱚᱝᱟᱭ ᱥᱮ ᱱᱟ ᱥᱚᱸᱰᱷᱚ ᱫᱚ? ᱵᱟᱝ᱾ ᱦᱩᱭ ᱠᱚᱜᱼᱟ᱾ ᱵᱟᱝᱟ, ᱱᱤᱭᱟᱹ ᱠᱚᱨᱮ ᱜᱮ ᱛᱟᱦᱮᱸ ᱠᱚᱜᱼᱟᱭ ᱥᱮ? ᱵᱟᱝᱟ ᱠᱚ ᱠᱩᱴᱟᱹᱢ ᱠᱚᱫᱤᱧ ᱜᱮᱭᱟ, ᱠᱩᱴᱟᱹᱢ ᱟᱠᱟᱫ ᱢᱮᱭᱟ ᱠᱚ ᱵᱟᱞᱮ ᱫᱚ᱾ ᱠᱩᱴᱟᱹᱢ ᱠᱚᱫᱤᱧ ᱜᱮᱭᱟ ᱠᱚ᱾ ᱚᱠᱚᱭ ᱩᱱᱤ ᱱᱤᱨᱢᱟᱭᱟ ᱫᱚ ᱱᱟ? ᱮ ᱱᱟ ᱢᱟᱹᱭ᱾ ᱦᱮᱸ? ᱫᱤᱱ ᱥᱟᱨᱟ ᱫᱚ ᱪᱮᱫᱟᱜ ᱚᱱᱟ ᱠᱩᱰᱤ ᱫᱚᱢ ᱥᱟᱵᱟ? ᱠᱩᱰᱤᱧ ᱥᱟᱵᱮ, ᱟᱫᱚ ᱠᱩᱰᱤ ᱢᱮᱱᱟᱜ ᱠᱟᱜᱼᱟ, ᱟᱫᱚᱧ ᱪᱟᱞᱟᱜ ᱠᱟᱱᱟ ᱱᱚᱣᱟ ᱠᱩᱰᱤ ᱤᱫᱤ ᱠᱟᱛᱮ᱾ ᱢᱟᱥᱮ, ᱢᱟᱥᱮ, ᱚᱱᱟ ᱠᱩᱰᱤ ᱫᱮᱥᱮ᱾ ᱪᱮᱫ ᱱᱟ? ᱪᱮᱫ? ᱮᱱᱟ ᱱᱚᱣᱟ ᱠᱩᱰᱤ ᱢᱟ ᱪᱤᱱᱦᱟᱹᱣ ᱪᱤᱱᱦᱟᱹᱣ ᱵᱩᱡᱷᱟᱹᱣᱮᱫ ᱫᱚ᱾ ᱠᱩᱰᱤ ᱪᱤᱱᱦᱟᱹᱣ ᱮᱢ ᱵᱩᱡᱷᱟᱹᱣᱮᱫᱼᱟ? ᱦᱳᱭ᱾ ᱮᱱᱟ ᱠᱩᱰᱤ ᱠᱚᱫᱚ ᱡᱷᱚᱛᱚ ᱜᱮ ᱥᱚᱢᱟᱱ ᱜᱮ ᱧᱮᱞᱚᱜᱼᱟ, ᱡᱷᱚᱛᱚ ᱦᱚᱲᱟᱜ ᱜᱮ᱾ ᱮᱱᱟ ᱱᱚᱣᱟ ᱠᱩᱰᱤ ᱢᱟ ᱟᱢᱟᱜ ᱠᱟᱱᱟ᱾ ᱤᱧᱟᱹᱜ ᱠᱟᱱᱟ? ᱟᱫᱚ? ᱮᱱᱟ ᱱᱚᱣᱟ ᱠᱩᱰᱤ ᱢᱟ ᱰᱷᱤᱞ ᱞᱮᱱᱛᱮ ᱟᱞᱚ ᱮᱢ ᱤᱫᱤ ᱞᱮᱫ ᱛᱟᱞᱟᱝ ᱚᱸᱰᱮ᱾ ᱱᱚᱣᱟ ᱠᱟᱱᱴᱟ ᱞᱟᱝ ᱤᱭᱟᱹ ᱠᱟᱜ ᱫᱚ, ᱱᱚᱜᱼᱚ ᱱᱟ ᱠᱚᱞᱟᱝ ᱴᱷᱚᱠᱟᱣ ᱠᱟᱜ ᱫᱚ ᱵᱟᱱᱟᱨ ᱛᱮ᱾ ᱱᱚᱣᱟ ᱠᱩᱰᱤ? ᱟᱫᱚ? ᱮᱱᱟ ᱡᱷᱚᱛᱚ ᱦᱚᱲᱟᱜ ᱜᱮ ᱥᱚᱢᱟᱱ ᱜᱮ ᱧᱮᱞᱚᱜᱼᱟ, ᱠᱟᱱᱴᱟ ᱜᱮᱠᱚ ᱴᱷᱚᱠᱟᱣᱟᱜᱼᱟ᱾ ᱠᱟᱱᱴᱟ ᱵᱟ? ᱛᱟ ᱢᱟᱱᱮ ᱟᱢ ᱜᱮ ᱱᱩᱭ ᱫᱚᱢ ᱠᱩᱴᱟᱹᱢ ᱟᱠᱟᱫᱮᱭᱟ᱾ ᱵᱟᱝ, ᱮᱱᱟ ᱤᱧ ᱫᱚ ᱵᱟᱹᱧ ᱵᱟᱝ, ᱠᱩᱴᱟᱹᱢ᱾ ᱟᱢ ᱫᱚ ᱤᱧ ᱫᱚ, ᱥᱟᱹᱨᱤ ᱠᱟᱛᱷᱟ ᱞᱟᱹᱭ ᱢᱮ᱾ ᱪᱮᱫᱟᱜ ᱤᱧ ᱠᱩᱴᱟᱹᱢ? ᱥᱟᱹᱨᱤ ᱠᱟᱛᱷᱟ ᱞᱟᱹᱭ ᱢᱮ᱾ ᱤᱧ ᱫᱚ ᱪᱮᱫᱟᱜ ᱤᱧ ᱠᱩᱴᱟᱹᱢ? ᱱᱩᱜᱼᱩ ᱱᱩᱭ ᱠᱟᱱᱟ, ᱱᱩᱜᱼᱩ ᱱᱩᱭ ᱚᱥᱚᱞ ᱜᱩᱲᱤ ᱫᱟᱜ ᱤᱧ ᱫᱚ ᱪᱮᱫᱟᱜ ᱤᱧ ᱠᱩᱴᱟᱹᱢᱮᱭᱟ? ᱟᱫᱚ ᱚᱱᱟ ᱠᱩᱰᱤ ᱪᱤᱠᱟᱹᱛᱮ ᱦᱮᱡ ᱮᱱᱟ ᱱᱚᱰᱮ? ᱤᱧ ᱫᱚ ᱪᱮᱫ ᱠᱷᱟᱹᱛᱤᱨ ᱤᱧ ᱠᱩᱴᱟᱹᱢᱮᱭᱟ ᱱᱟ? ᱵᱟᱝᱟ, ᱚᱸᱰᱮ ᱪᱤᱠᱟᱹᱛᱮ ᱠᱩᱰᱤ ᱦᱮᱡ ᱮᱱᱟ? ᱮᱱᱟ ᱱᱩᱜᱼᱩ ᱱᱩᱭ ᱥᱟᱵᱮ ᱢᱮ, ᱵᱩᱡᱷᱟᱹᱣ? ᱪᱮᱫᱟᱜ ᱤᱧ ᱥᱟᱵᱮᱭᱟ ᱱᱟ? ᱠᱩᱴᱟᱹᱢ ᱠᱟᱫᱮᱭᱟ, ᱚᱱᱟ ᱫᱚ ᱛᱟᱭᱚᱢ ᱛᱮ ᱧᱮᱞ ᱦᱩᱭᱩᱜᱼᱟ᱾ ᱱᱩᱭ ᱢᱟᱲᱟᱝ ᱰᱟᱠᱛᱚᱨ ᱠᱷᱟᱱᱟ ᱞᱟᱝ ᱤᱫᱤ ᱞᱮᱜᱮ᱾ ᱛᱚᱵᱮ ᱟᱢ ᱥᱟᱵᱮ ᱢᱮ᱾ ᱚᱱᱟ ᱛᱮᱜᱮ ᱟᱢ ᱵᱟᱹᱭᱡᱷᱟᱹᱞᱤ ᱫᱚ ᱮᱱᱟᱝ ᱫᱚᱢ ᱫᱟᱹᱲᱮᱫ ᱛᱟᱦᱮᱸᱫ ᱵᱟ? ᱪᱮᱫ ᱠᱷᱟᱹᱛᱤᱨ? ᱪᱮᱫ ᱠᱷᱟᱹᱛᱤᱨ? ᱚᱱᱟ ᱠᱷᱟᱹᱛᱤᱨ ᱠᱚᱫᱚ ᱵᱟᱝᱟ᱾ ᱦᱮᱸ? ᱟᱫᱚ ᱪᱮᱫ ᱠᱷᱟᱹᱛᱤᱨᱮᱢ ᱫᱟᱹᱲᱮᱫ? ᱚᱱᱟ ᱠᱷᱟᱹᱛᱤᱨ ᱠᱚᱫᱚ ᱵᱟᱝᱟ᱾ ᱟᱫᱚ ᱪᱮᱫ ᱠᱷᱟᱹᱛᱤᱨᱮᱢ ᱫᱟᱹᱲᱮᱫ ᱛᱟᱦᱮᱸᱫ ᱱᱟ? ᱟᱲᱟᱜ ᱤᱧ ᱢᱮ, ᱱᱩᱭ ᱰᱟᱠᱛᱚᱨ ᱠᱷᱟᱱᱟ ᱤᱫᱤ ᱠᱷᱟᱱ ᱤᱫᱤᱭᱮ ᱢᱮ᱾ ᱟᱢ ᱫᱚ ᱟᱫᱚ ᱚᱠᱟᱛᱮᱢ ᱯᱩᱪᱩᱡ ᱞᱟᱹᱜᱤᱫ ᱱᱟ? ᱟᱢ ᱜᱮ ᱢᱟ ᱟᱥᱟᱢᱤ ᱢᱟ ᱟᱢ ᱜᱮ᱾ ᱤᱧ? ᱟᱫᱚ? ᱧᱮᱞ ᱞᱤᱫᱤᱧᱟᱢ ᱵᱟᱝᱟ? ᱟᱫᱚ ᱠᱩᱰᱤ ᱫᱚ ᱚᱠᱚᱭᱟᱜ ᱠᱟᱱᱟ ᱱᱟ? ᱠᱩᱰᱤ ᱫᱚ ᱪᱤᱠᱟᱹᱛᱮ ᱦᱮᱡ ᱮᱱᱟ? ᱤᱧ ᱫᱚ ᱪᱤᱠᱟᱹᱧ ᱵᱟᱲᱟᱭᱟ? ᱟᱢ ᱫᱚ, ᱚᱦᱚ, ᱚᱱᱟᱛᱮᱢ ᱪᱟᱞᱟᱣ ᱠᱟᱱᱟ ᱡᱤᱞ ᱞᱤᱥᱴ ᱵᱟᱝ? ᱦᱮᱸ? ᱡᱤᱞ ᱞᱤᱥᱴ? ᱦᱳᱭ᱾ ᱪᱮᱫ ᱡᱤᱞ ᱞᱤᱥᱴ? ᱚ, ᱥᱚᱸᱰᱚ ᱱᱟᱜ ᱮᱢ ᱜᱚᱡᱮ ᱠᱟᱱᱟ ᱵᱟᱝ? ᱥᱚᱸᱰᱚ ᱫᱚ ᱱᱟ ᱵᱟᱝᱟ᱾ ᱟᱫᱚ? ᱤᱧ ᱫᱚ ᱦᱟᱸᱜ ᱤᱧ ᱟᱹᱜᱩᱣᱟᱯᱮᱭᱟ ᱚᱱᱟ ᱫᱚ ᱰᱟᱹᱝᱨᱤ ᱡᱤᱞ᱾ ᱰᱟᱹᱝᱨᱤ ᱡᱤᱞ? ᱦᱳᱭ᱾ ᱟᱢ ᱫᱚ ᱰᱟᱹᱝᱨᱤ ᱡᱤᱞ ᱢᱮᱱ ᱠᱟᱛᱮ, ᱦᱮᱸ, ᱱᱚᱰᱮ ᱥᱚᱸᱰᱚ ᱡᱤᱞ ᱦᱮᱡ ᱠᱟᱛᱮ ᱱᱚᱰᱮ ᱠᱩᱴᱟᱹᱢ ᱜᱚᱡ ᱠᱟᱛᱮ ᱟᱞᱮᱢ ᱤᱫᱤᱭᱟᱞᱮᱭᱟ ᱱᱚᱰᱮ ᱵᱟᱝ? ᱥᱚᱸᱰᱚ? ᱦᱳᱭ? ᱥᱚᱸᱰᱚ ᱡᱤᱞ? ᱟᱫᱚ? ᱪᱤᱠᱟᱹᱛᱮᱢ ᱵᱟᱲᱟᱭ? ᱪᱤᱠᱟᱹᱛᱤᱧ ᱵᱟᱲᱟᱭ ᱠᱮᱫ? ᱦᱮᱸ? ᱱᱩᱭ ᱠᱩᱴᱟᱹᱢ ᱠᱟᱫᱮ ᱢᱟᱱᱮ ᱚᱱᱟᱜᱮ? ᱚᱱᱟᱜᱮ? ᱥᱚᱸᱰᱚ ᱵᱷᱟᱹᱵᱤ ᱠᱟᱛᱮᱢ ᱠᱩᱴᱟᱹᱢ ᱠᱟᱫᱮ ᱱᱩᱭ ᱜᱮ? ᱱᱩᱭ? ᱟᱫᱚ? ᱚᱱᱟ ᱠᱚᱢᱟᱜ ᱫᱚᱢ ᱴᱷᱤᱠᱟᱹ ᱫᱟᱲᱮᱭᱟᱜ ᱠᱟᱱᱟ᱾ ᱮ ᱦᱤᱞᱤ᱾ ᱟᱢ ᱞᱮ ᱵᱤᱪᱟᱹᱨᱟᱢᱟ᱾ ᱮ ᱦᱤᱞᱤ᱾ ᱵᱤᱪᱟᱹᱨᱟᱢᱟ ᱞᱮ ᱞᱟᱹᱭᱟᱢ ᱠᱟᱱᱟ᱾ ᱵᱤᱪᱟᱹᱨᱟᱹᱧ ᱟᱯᱮ ᱵᱟ᱾ ᱮ ᱦᱤᱞᱤ᱾ ᱯᱨᱚᱢᱟᱬ ᱢᱮᱱᱟᱜ ᱛᱟᱢᱟ ᱵᱟᱝ? ᱯᱨᱚᱢᱟᱬ᱾ ᱪᱮᱫ ᱵᱟᱝ ᱠᱟᱱᱟ? ᱯᱨᱚᱢᱟᱬ ᱫᱟᱲᱮᱭᱟᱜ᱾ ᱤᱧᱤᱧ ᱠᱩᱴᱟᱹᱢ ᱠᱟᱫᱮᱭᱟ, ᱯᱨᱚᱢᱟᱬ ᱫᱟᱲᱮᱭᱟᱜ᱾ ᱮ ᱦᱤᱞᱤ, ᱟᱢᱟᱜ ᱫᱚ ᱪᱮᱫ ᱵᱷᱩᱞ ᱤᱧ ᱠᱟᱹᱢᱤ ᱞᱮᱫ ᱛᱮᱢ ᱠᱩᱴᱟᱹᱢ ᱟᱹᱫᱤᱧᱟ? ᱵᱟᱝᱟ ᱞᱮᱫᱽᱨᱟ, ᱟᱢᱮᱢ ᱧᱮᱞ ᱞᱤᱫᱤᱧᱟ ᱵᱟ, ᱤᱧᱤᱧ ᱠᱩᱴᱟᱹᱢ ᱞᱮᱫ ᱢᱮᱭᱟ, ᱧᱮᱞ ᱞᱤᱫᱤᱧᱟᱢ? ᱚᱱᱟ ᱠᱩᱲᱤ ᱜᱮ ᱯᱨᱚᱢᱟᱬᱚᱜ ᱠᱟᱱ ᱫᱚ᱾ ᱠᱩᱲᱤ ᱜᱮ᱾ ᱠᱩᱲᱤ ᱜᱮ ᱯᱨᱚᱢᱟᱬ᱾ ᱰᱟᱠᱛᱟᱨ ᱠᱷᱟᱱᱟ ᱤᱫᱤᱭᱮ ᱢᱮ᱾ ᱰᱟᱠᱛᱟᱨ ᱠᱷᱟᱱᱟ ᱤᱧ ᱫᱚ ᱵᱟᱹᱧ ᱤᱫᱤᱭᱟ, ᱟᱢ ᱜᱮ ᱤᱫᱤᱭᱮᱢ᱾ ᱟᱢᱮᱢ ᱠᱩᱴᱟᱹᱢ ᱠᱟᱫᱮ, ᱟᱢᱮᱢ ᱤᱫᱤᱭᱟ᱾ ᱤᱧᱤᱧ ᱤᱫᱤᱭᱮᱭᱟ᱾ ᱟᱫᱚ? ᱚᱠᱟ ᱥᱮᱱᱮᱢ ᱯᱷᱮᱸᱪᱚᱜ ᱠᱟᱱᱟ? ᱤᱧ ᱫᱚ ᱚᱠᱟ ᱥᱮᱱᱮᱢ ᱯᱷᱮᱸᱪᱚᱜ ᱠᱟᱱᱟ? ᱤᱧᱮᱢ ᱵᱤᱪᱟᱹᱨᱟᱹᱧᱟ ᱵᱟᱝ? ᱟᱢ ᱵᱟᱹᱧ ᱵᱤᱪᱟᱹᱨᱟ, ᱚᱠᱚᱭ ᱵᱤᱪᱟᱹᱨᱟᱭ? ᱤᱧᱮᱢ ᱵᱤᱪᱟᱹᱨᱟᱹᱧᱟ᱾ ᱚᱠᱚᱭ ᱵᱤᱪᱟᱹᱨᱟᱭ? ᱤᱧᱮᱢ ᱵᱤᱪᱟᱹᱨᱟᱹᱧᱟ ᱵᱟᱝ? ᱟᱫᱚ ᱚᱠᱚᱭ ᱵᱤᱪᱟᱹᱨᱟᱭᱟ? ᱚᱠᱚᱭ ᱵᱤᱪᱟᱹᱨᱟᱭᱟ? ᱟᱢ ᱜᱮᱛᱚᱢ ᱚᱱᱠᱟ ᱟᱠᱟᱫᱮᱭᱟ᱾ ᱟᱲᱟᱜ ᱤᱧ ᱢᱮᱧ ᱢᱮᱛᱟᱢ ᱠᱟᱱᱟ᱾ ᱤᱫᱤ ᱜᱚᱲᱚ ᱤᱧ ᱢᱮ ᱢᱮᱛᱟᱢ ᱠᱟᱹᱱᱟᱹᱧ᱾ ᱟᱨ ᱵᱟᱠᱷᱟᱱ ᱢᱚᱬᱮ ᱦᱚᱲ ᱴᱷᱮᱱ ᱵᱤᱪᱟᱹᱨᱟᱢ᱾ ᱤᱫᱤ ᱢᱮ᱾ ᱟᱨᱦᱚᱸ ᱤᱫᱤᱢ ᱜᱚᱲᱚ ᱦᱚᱪᱚᱧ? ᱦᱮᱸ᱾ ᱪᱚᱞᱚ ᱞᱚᱜᱚᱱ ᱛᱚᱵᱮ᱾ ᱥᱟᱵᱮ ᱢᱮ᱾ ᱪᱚᱞᱚ᱾ ᱥᱟᱵᱮ ᱢᱮ ᱞᱚᱜᱚᱱ᱾ ᱵᱟᱜᱚᱢ ᱪᱟᱹᱞᱩ᱾